ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱮᱠᱪᱩᱭᱮᱞᱤ ᱱᱤᱛᱚᱜ ᱥᱤᱸᱜᱟᱹᱲ ᱵᱮᱲᱟ, ᱮᱠᱪᱩᱭᱮᱞᱤ ᱱᱤᱛᱚᱜ ᱠᱷᱚᱱ ᱜᱮ ᱮᱛᱚᱦᱚᱵᱮᱜᱼᱟ ᱞᱤᱧ, ᱪᱮᱫᱟᱜ ᱥᱮ ᱧᱮᱞ ᱫᱟᱲᱮᱭᱟᱜ ᱠᱟᱱᱟ ᱯᱮ, ᱞᱟᱦᱟ ᱵᱷᱤᱰᱤᱭᱳ ᱨᱮ ᱧᱮᱞ ᱟᱠᱟᱫ ᱯᱮ, ᱮᱠᱪᱩᱭᱮᱞᱤ ᱨᱩᱢ ᱥᱤᱯᱷᱴ ᱞᱮᱜᱼᱟ ᱞᱤᱧ᱾ ᱤᱧ ᱫᱚ ᱯᱩᱨᱟᱹ ᱪᱮᱫ ᱞᱟᱹᱭ ᱜᱮᱭᱟ ᱠᱚ, ᱱᱚᱣᱟ ᱨᱟᱵᱟᱝ ᱨᱮ ᱛᱷᱟᱨ ᱛᱷᱟᱨᱟᱜ ᱠᱟᱹᱱᱟᱹᱧ, ᱮᱱᱮ ᱠᱚᱢᱲᱚ ᱵᱷᱤᱛᱨᱤ ᱨᱮ ᱵᱚᱞᱚ ᱟᱠᱟᱱᱟᱹᱧ ᱟᱨ ᱩᱨᱜᱩᱢᱚᱜ ᱠᱟᱹᱱᱟᱹᱧ᱾ ᱟᱨ ᱥᱚᱦᱟᱜᱤ ᱫᱚ ᱦᱟᱱᱛᱮ ᱨᱮ ᱠᱤᱪᱮᱱ ᱨᱮ ᱢᱮᱱᱟᱭᱟ, ᱩᱱᱤ ᱚᱱᱛᱮ ᱨᱮᱜᱮ ᱪᱟᱞᱟᱜᱼᱟ᱾ ᱪᱚᱞᱚ ᱱᱟᱦᱟᱜ, ᱚᱱᱛᱮ ᱜᱮ ᱪᱟᱞᱟᱜ ᱟᱵᱚᱱ ᱱᱟᱦᱟᱜ᱾ ᱟᱨ ᱨᱩᱢ ᱠᱚ ᱥᱤᱯᱷᱴ ᱵᱟᱲᱟ ᱠᱟᱛᱮ ᱪᱮᱫ ᱦᱚᱸ ᱵᱟᱹᱞᱤᱧ ᱞᱟᱜᱟᱣ ᱟᱠᱟᱫ ᱞᱤᱧ᱾ ᱚᱱᱮ ᱧᱮᱞ ᱫᱟᱲᱮᱭᱟᱜ ᱠᱟᱱᱟ ᱯᱮ, ᱚᱱᱟ ᱠᱟᱴ ᱢᱟᱴ ᱠᱚ ᱡᱷᱚᱛᱚ ᱠᱤᱪᱷᱤ ᱚᱱᱠᱟ ᱜᱮ ᱫᱚᱦᱚ ᱟᱠᱟᱫ ᱞᱤᱧ᱾ 2 ᱫᱤᱱ ᱵᱷᱤᱛᱤᱨ ᱨᱮ ᱱᱚᱣᱟ ᱨᱟᱵᱟᱝ ᱠᱟᱱᱟ, ᱥᱟᱶᱛᱮ ᱫᱟᱜᱮᱜᱼᱟᱭ, ᱟᱨ ᱱᱚᱣᱟ ᱨᱟᱵᱟᱝ ᱨᱮ ᱪᱮᱫ ᱦᱚᱸ ᱵᱟᱝ ᱠᱟᱹᱢᱤ ᱥᱟᱱᱟ ᱠᱟᱱᱟ᱾ ᱛᱟᱦᱚᱸ ᱪᱮᱫ ᱪᱤᱠᱟᱹᱭᱟᱵᱚᱱ, ᱨᱩᱢ ᱢᱟ ᱵᱚᱫᱚᱞ ᱦᱩᱭ ᱟᱠᱟᱫ ᱞᱤᱧ᱾ ᱛᱚ ᱪᱚᱞᱚ, ᱟᱨ ᱤᱧ ᱱᱚᱛᱮ ᱨᱮ ᱠᱟᱹᱴᱤᱡ ᱪᱩᱞᱩᱝ ᱵᱤᱜᱽ ᱵᱚᱥ ᱠᱚ ᱧᱮᱞᱮᱫ ᱛᱟᱦᱮᱱᱤᱧ, ᱞᱟᱜᱟ ᱟᱠᱟᱫ ᱤᱧ ᱤᱧᱟᱹᱜ ᱥᱮᱴᱚᱯ᱾ ᱵᱩᱡᱽ ᱫᱟᱲᱮᱭᱟᱜ ᱠᱟᱱᱟ ᱯᱮ, ᱠᱟᱴ ᱠᱚ ᱯᱩᱨᱟᱹᱯᱩᱨᱤ ᱚᱱᱠᱟ ᱜᱮ ᱧᱩᱨ ᱟᱠᱟᱱᱟ, ᱵᱮᱰ ᱟᱹᱣᱨᱤ ᱥᱟᱡᱟᱭᱟᱞᱤᱧ᱾ ᱟᱨ ᱯᱩᱨᱟᱹ ᱢᱟᱱᱮ ᱡᱚᱸᱫᱽᱨᱟ ᱯᱩᱨᱟᱹ ᱪᱷᱤᱛᱟᱹᱨ ᱵᱤᱛᱟᱹᱨ ᱢᱮᱱᱟᱜᱼᱟ᱾ ᱱᱚᱰᱮ ᱩᱱᱤ ᱪᱚᱸᱫᱟᱜᱼᱟᱭ, ᱱᱩᱭ ᱴᱷᱮᱱ ᱫᱚ ᱱᱟᱜ ᱦᱤᱡᱩᱜ ᱟᱵᱚᱱ ᱱᱟᱜ ᱠᱟᱹᱴᱤᱡ ᱪᱩᱞᱩᱝ᱾ ᱱᱚᱣᱟ ᱱᱚᱰᱮ ᱚᱱᱮ ᱪᱮᱫ ᱦᱚᱸ ᱵᱟᱝ ᱥᱟᱡᱟᱣ ᱟᱠᱟᱱᱟ, ᱯᱩᱨᱟᱹ ᱡᱮᱢᱛᱤ ᱟᱹᱜᱩ ᱟᱠᱟᱫ ᱞᱤᱧ ᱚᱱᱠᱟ ᱜᱮ ᱢᱮᱱᱟᱜᱼᱟ᱾ ᱚᱱᱮ ᱯᱷᱨᱤᱡᱽ ᱠᱚᱦᱚᱸ ᱠᱷᱩᱞᱟᱹᱣ ᱵᱟᱲᱟ ᱠᱟᱛᱮ ᱨᱮᱰᱤ ᱠᱟᱛᱮ ᱫᱚᱦᱚ ᱟᱠᱟᱫ ᱞᱤᱧ ᱱᱟᱜ, ᱱᱤᱛᱚᱜ ᱜᱮ ᱱᱟᱜ ᱚᱱᱚᱜᱼᱟ᱾ ᱟᱨ ᱡᱷᱚᱛᱚ ᱢᱟᱱᱮ ᱠᱷᱟᱨᱟᱯ ᱪᱟᱵᱟ ᱟᱠᱟᱱᱟ, ᱚᱵᱚᱥᱛᱷᱟ ᱮᱠᱫᱚᱢ ᱠᱷᱟᱨᱟᱯ ᱜᱮ ᱢᱮᱱᱟᱜᱼᱟ, ᱪᱮᱫ ᱦᱚᱸ ᱵᱟᱝ ᱜᱩᱪᱷᱟᱹ ᱵᱟᱲᱟ ᱟᱠᱟᱫᱟᱹᱧ᱾ ᱟᱨ ᱛᱮᱦᱮᱧᱟᱜ ᱥᱯᱮᱥᱟᱞ ᱰᱤᱱᱟᱨ ᱦᱩᱭᱩᱜ ᱠᱟᱱᱟ ᱱᱟ, ᱧᱮᱞ ᱫᱟᱲᱮᱭᱟᱜ ᱠᱟᱱ ᱛᱮᱜᱮ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱠᱟᱱᱟ, ᱪᱮᱫ ᱠᱟᱱᱟ ᱱᱟ? ᱞᱟᱹᱭ ᱢᱮ ᱪᱮᱫ ᱠᱟᱱᱟ? ᱢᱮᱨᱚᱢ ᱡᱤᱞ᱾ ᱦᱳᱭ, ᱛᱮᱦᱮᱧ ᱫᱚ ᱢᱮᱨᱚᱢ ᱡᱤᱞ᱾ ᱱᱟᱣᱟ ᱚᱲᱟᱜ ᱨᱮ ᱯᱩᱨᱟᱹ ᱮᱛᱚᱦᱚᱵᱮᱜᱼᱟ ᱞᱤᱧ ᱯᱩᱨᱟᱹ ᱨᱟᱹᱥᱠᱟᱹ ᱛᱮ᱾ ᱱᱚᱣᱟ ᱫᱚ ᱦᱚᱪᱪᱷᱮ ᱱᱟᱣᱟ ᱚᱲᱟᱜ ᱨᱮᱱᱟᱜ ᱱᱟᱣᱟ ᱨᱟᱹᱥᱠᱟᱹ ᱛᱮ ᱯᱷᱟᱥᱴ, ᱢᱟᱱᱮ ᱯᱷᱟᱥᱴ ᱪᱚᱸᱫᱟ ᱱᱚᱣᱟ ᱜᱮ ᱦᱩᱭᱩᱜ ᱠᱟᱱᱟ ᱦᱟᱸᱜ᱾ ᱦᱳᱭ, ᱱᱚᱛᱮ ᱨᱮ ᱩᱱᱤ ᱫᱟᱠᱟ ᱠᱚ ᱵᱟᱹᱭᱥᱟᱹᱣ ᱟᱠᱟᱫ᱾ ᱫᱟᱠᱟ ᱵᱟᱹᱭᱥᱟᱹᱣ ᱠᱟᱹᱧ ᱱᱚᱰᱮ᱾ ᱱᱚᱛᱮ ᱨᱮ ᱯᱩᱨᱟᱹ ᱡᱳᱨᱫᱟᱨ᱾ ᱦᱳᱭ, ᱱᱚᱰᱮ ᱮᱛᱚᱦᱚᱵᱟᱹᱧ ᱱᱟ ᱩᱛᱩ᱾ ᱛᱚ ᱱᱚᱣᱟ ᱜᱮ ᱪᱟᱹᱞᱩᱜ ᱠᱟᱱᱟ, ᱱᱚᱣᱟ ᱠᱚ ᱥᱚᱡᱚᱨ ᱥᱚᱡᱚᱨ ᱦᱩᱭᱩᱜᱼᱟ ᱱᱟ᱾ ᱦᱳᱭ, ᱪᱮᱫ ᱦᱚᱸ ᱵᱟᱝ ᱥᱚᱡᱚᱨ ᱟᱠᱟᱱᱟ᱾ ᱴᱟᱭᱤᱢ ᱞᱟᱜᱟᱜᱼᱟ ᱠᱟᱹᱴᱤᱡ᱾ ᱮᱭ, ᱮᱭ, ᱧᱩᱨᱩᱜ ᱠᱟᱱ ᱛᱟᱦᱮᱸ, ᱧᱩᱨᱩᱜ ᱠᱟᱱ ᱛᱟᱦᱮᱸ᱾ ᱧᱩᱨᱩᱜ ᱠᱟᱱ ᱛᱟᱦᱮᱸ ᱱᱤᱛᱚᱜ ᱜᱮ᱾ ᱟᱨ ᱜᱟᱯᱟ ᱫᱚ ᱱᱩᱭ ᱯᱩᱨᱟᱹ ᱯᱷᱨᱤ ᱜᱮᱭᱟᱭ ᱱᱟ, ᱜᱟᱯᱟ ᱜᱚᱲᱚᱭᱤᱧᱟᱭ᱾ ᱵᱟᱝ, ᱵᱟᱝ, ᱤᱧ ᱟᱹᱰᱤ ᱜᱟᱱ ᱠᱟᱹᱢᱤ ᱢᱮᱱᱟᱜ ᱛᱤᱧᱟᱹ᱾ ᱪᱮᱫ ᱟᱹᱰᱤ ᱜᱟᱱ ᱠᱟᱹᱢᱤ ᱠᱟᱢ? ᱚᱱᱟ ᱠᱚᱫᱚ ᱢᱮᱱᱟᱜᱼᱟ, ᱟᱢ ᱪᱮᱫ ᱵᱟᱲᱟᱭ ᱢᱟᱥᱮ? ᱥᱮᱛᱟᱜ ᱠᱷᱚᱱ ᱱᱤᱛᱚᱜ ᱪᱤᱠᱟᱹᱭᱟᱢ? ᱵᱤᱜᱽ ᱵᱚᱥ ᱧᱮᱞᱮᱫ ᱛᱟᱦᱮᱱᱟᱭ᱾ ᱦᱮᱸ᱾ ᱱᱤᱛᱚᱜ ᱵᱤᱜᱽ ᱵᱚᱥ ᱧᱮᱞᱮᱫ ᱛᱟᱦᱮᱱᱟᱭ᱾ ᱟᱨ ᱱᱤᱛᱚᱜ ᱨᱮᱥᱴ ᱦᱟᱛᱟᱣᱮᱫᱟᱭ᱾ ᱟᱹᱰᱤ, ᱢᱟᱱᱮ, ᱟᱹᱰᱤ ᱜᱟᱱ ᱠᱟᱹᱢᱤ ᱠᱟᱭ 2 ᱫᱤᱱ ᱠᱷᱚᱱ, ᱧᱮᱞ ᱟᱠᱟᱫ ᱯᱮ ᱱᱤᱭᱟᱹ ᱵᱟᱨ ᱫᱚ ᱱᱟ᱾ ᱟᱨ ᱱᱚᱜᱼᱚᱭ ᱱᱤᱛᱚᱜ ᱪᱚᱸᱫᱟ ᱪᱷᱩᱴᱟᱹᱣ ᱠᱟᱹᱱᱟᱹᱧ᱾ ᱟᱨ ᱱᱚᱝᱠᱟ ᱠᱟᱹᱴᱤᱡ ᱪᱩᱞᱩᱝ ᱫᱟᱠᱟ ᱚᱲᱟᱜ ᱨᱮᱱᱟᱜ ᱚᱵᱚᱥᱛᱟ ᱯᱩᱨᱟᱹ ᱵᱮᱥ ᱞᱮᱠᱟ ᱯᱚᱨᱮ ᱛᱮ ᱫᱮᱠᱷᱟ ᱯᱮ ᱤᱧ ᱱᱟᱦᱟᱜ᱾ ᱱᱤᱛᱚᱜ ᱟᱞᱚ ᱨᱮ ᱧᱮᱞᱚᱜ ᱠᱟᱱᱟ ᱱᱟ? ᱦᱳᱭ, ᱵᱮᱥ ᱞᱮᱠᱟ ᱜᱟᱯᱟ ᱱᱟᱦᱟᱜ ᱪᱷᱩᱴᱤ ᱢᱮᱱᱟᱜ ᱛᱤᱧᱟ, ᱛᱚ ᱤᱧ ᱜᱚᱲᱚᱭᱟᱹᱧ ᱱᱟᱦᱟᱜ ᱠᱟᱹᱢᱤ ᱠᱚᱨᱮ᱾ ᱯᱩᱨᱟᱹ ᱡᱷᱚᱛᱚ ᱠᱚᱢᱯᱞᱤᱴ ᱯᱚᱨᱮ ᱨᱩᱢ ᱴᱩᱨ ᱫᱮᱠᱷᱟ ᱯᱮ ᱤᱧ ᱪᱮᱫ ᱞᱮᱠᱟ ᱨᱩᱢ ᱦᱟᱛᱟᱣ ᱮᱠᱫᱚᱢ, ᱮᱠᱫᱚᱢ᱾ ᱢᱤᱫᱴᱤᱡ ᱦᱩᱰᱤᱧ ᱥᱟ ᱦᱳᱢ ᱴᱩᱨ ᱱᱟᱦᱟᱜ ᱫᱮᱠᱷᱟᱣ ᱯᱮᱭᱟ ᱱᱟᱦᱟᱜ᱾ ᱟᱨ ᱪᱮᱫ ᱞᱟᱹᱭᱟ ᱞᱤᱧ, ᱱᱚᱝᱠᱟ ᱜᱮ ᱡᱟᱡᱟᱵᱚᱨᱚ ᱡᱤᱵᱚᱱ ᱡᱟᱯᱚᱱ ᱛᱟᱹᱞᱤᱧ᱾ ᱢᱤᱫ ᱡᱚᱠᱷᱟ ᱱᱟᱣᱟ ᱚᱲᱟᱜ ᱠᱷᱚᱱ ᱦᱟᱱᱟ ᱞᱟᱦᱟ ᱠᱷᱚᱱ, ᱚᱠᱚᱭ ᱠᱚ ᱡᱩᱫᱤ ᱟᱯᱮ ᱨᱮᱜᱩᱞᱟᱨᱞᱤ ᱯᱷᱚᱞᱳ ᱟᱠᱟᱫ ᱞᱤᱧᱟ ᱯᱮ, ᱧᱮᱞ ᱟᱠᱟᱫ ᱯᱮ, ᱢᱟᱨᱮ ᱚᱲᱟᱜ ᱨᱮ ᱛᱟᱦᱮᱸ ᱞᱮᱱᱟᱞᱤᱧ, ᱚᱱᱟ ᱥᱤᱯᱷᱴ ᱡᱚᱠᱷᱟ ᱢᱤᱫᱴᱤᱡ ᱵᱷᱤᱰᱤᱭᱳ ᱞᱮᱫᱼᱟ ᱞᱤᱧ᱾ ᱦᱳᱭ, ᱧᱮᱞ ᱧᱮᱞ ᱛᱮ 2 ᱵᱚᱪᱷᱚᱨ ᱦᱩᱭᱱᱟ, ᱟᱵᱟᱨ ᱱᱟᱣᱟ ᱢᱤᱫᱴᱟᱝ ᱨᱩᱢ ᱛᱮ ᱩᱪᱟᱹᱲ ᱮᱱᱟᱞᱤᱧ᱾ ᱵᱟᱹᱞᱤᱧ ᱪᱟᱦᱟ ᱥᱚᱛᱛᱮ ᱦᱚᱸ ᱵᱚᱫᱚᱞ ᱦᱩᱭᱩᱜ ᱠᱟᱱ ᱛᱟᱹᱞᱤᱧᱟ᱾ ᱪᱮᱫ ᱟᱨ ᱪᱤᱠᱟᱹ ᱫᱟᱲᱮᱭᱟᱜᱼᱟ? ᱴᱷᱤᱠ ᱜᱮᱭᱟ, ᱪᱚᱞᱚ, ᱪᱚᱸᱫᱟ ᱞᱟᱹᱜᱤᱫ᱾ ᱵᱷᱤᱰᱤᱭᱳ ᱱᱩᱭ ᱜᱮ ᱱᱟᱦᱟᱜ ᱠᱚᱱᱴᱤᱱᱤᱭᱩᱭᱟ, ᱤᱧ ᱫᱚ ᱠᱟᱹᱴᱤᱡ ᱪᱩᱞᱩᱝ ᱯᱚᱪᱚᱡᱚᱜ ᱠᱟᱹᱱᱟᱹᱧ᱾ ᱦᱳᱭ, ᱤᱧ ᱠᱟᱹᱴᱤᱡ ᱪᱚᱸᱫᱟ ᱞᱟᱹᱜᱤᱫ ᱱᱚᱜᱼᱚᱭ᱾ ᱛᱚ ᱱᱚᱜᱼᱚᱭ ᱫᱟᱠᱟ ᱦᱚᱸ ᱤᱥᱤᱱ ᱦᱩᱭ ᱠᱮᱜᱼᱟᱹᱧ, ᱟᱨ ᱥᱟᱶᱛᱮ ᱛᱮᱦᱮᱧ ᱵᱮᱱᱟᱣ ᱠᱟᱜᱼᱟᱹᱧ ᱠᱟᱹᱴᱤᱡ ᱪᱩᱞᱩᱝ ᱵᱮᱸᱜᱟᱲ ᱵᱷᱟᱡᱟ, ᱟᱨ ᱥᱟᱶᱛᱮ ᱱᱚᱜᱼᱚᱭ ᱪᱟᱹᱞᱩᱜ ᱠᱟᱱᱟ ᱱᱤᱛᱚᱜ ᱡᱤᱞ ᱠᱚᱥᱟ᱾ ᱧᱮᱞ ᱫᱟᱲᱮᱭᱟᱜ ᱠᱟᱱᱟ ᱯᱮ ᱛᱚ? ᱧᱮᱞᱚᱜ ᱠᱟᱱᱟ ᱥᱮ ᱵᱟᱝᱟ ᱟᱞᱚ ᱨᱮ? ᱦᱳᱭ, ᱱᱤᱛᱚᱜ ᱧᱮᱞᱚᱜ ᱠᱟᱱᱟ᱾ ᱟᱨ ᱱᱚᱰᱮ ᱫᱚ ᱫᱟᱜ ᱞᱚᱞᱚ ᱵᱟᱹᱭᱥᱟᱹᱣ ᱠᱟᱹᱧ ᱱᱚᱣᱟ ᱡᱤᱞ ᱨᱮ ᱫᱩᱞ ᱞᱟᱹᱜᱤᱫ ᱜᱮ᱾ ᱯᱩᱨᱟᱹ ᱟᱹᱰᱤ ᱥᱚᱸᱫᱷᱟᱲ ᱜᱮ ᱥᱚ ᱩᱰᱩᱠ ᱠᱟᱱᱟ, ᱟᱹᱰᱤ ᱪᱚᱨᱚᱠ ᱵᱩᱡᱷᱟᱹᱜ ᱠᱟᱱᱟ᱾ ᱟᱹᱰᱤ ᱫᱤᱱ ᱯᱚᱨᱮ ᱵᱮᱱᱟᱣ ᱤᱧ ᱢᱟᱴᱚᱱ ᱚᱲᱟᱜ ᱨᱮ, ᱵᱟᱠᱷᱟᱱ ᱥᱤᱢ ᱡᱤᱞ ᱰᱮᱞᱤ ᱜᱮ ᱵᱮᱱᱟᱜ ᱠᱟᱱ ᱛᱟᱦᱮᱱᱟ᱾ ᱪᱚᱞᱚ, ᱱᱤᱛᱚᱜ ᱱᱚᱝᱠᱟ ᱧᱮᱞᱚᱜ ᱠᱟᱱᱟ ᱱᱟᱦᱟᱜ, ᱡᱚᱠᱷᱚᱱ ᱯᱩᱨᱟᱹ ᱠᱚᱢᱯᱞᱤᱴᱚᱜᱼᱟ ᱱᱟᱦᱟᱜ, ᱛᱚᱠᱷᱚᱱ ᱫᱮᱠᱷᱟ ᱯᱮᱭᱟᱹᱧ᱾ ᱟᱨ ᱟᱹᱞᱩ ᱢᱟ ᱵᱷᱟᱡᱟ ᱦᱤᱲᱤᱧ ᱞᱤᱧ, ᱛᱚ ᱱᱤᱛᱚᱜ ᱱᱚᱣᱟ ᱱᱚᱝᱠᱟ ᱜᱮ ᱠᱷᱟᱫᱽᱞᱮᱭᱟᱹᱧ ᱱᱟᱦᱟᱜ, ᱛᱮᱦᱮᱧ ᱫᱚ ᱵᱟᱝ ᱵᱷᱟᱡᱟᱭᱟᱹᱧ ᱟᱨ᱾ ᱯᱷᱟᱭᱱᱟᱞᱤ ᱫᱟᱠᱟ ᱢᱟ ᱤᱥᱤᱱ ᱦᱩᱭ ᱠᱟᱹᱧ, ᱟᱨ ᱥᱟᱶᱛᱮ ᱱᱚᱜᱼᱚᱭ ᱩᱛᱩ ᱥᱚᱢᱮᱛ ᱟᱹᱜᱩ ᱠᱟᱹᱧ, ᱯᱩᱨᱟᱹ ᱠᱩᱠᱟᱨ ᱥᱟᱶᱛᱮ ᱜᱮ ᱟᱹᱜᱩ ᱛᱟᱨᱟ ᱠᱟᱹᱧ᱾ ᱛᱚ ᱪᱚᱞᱚ, ᱴᱮᱱ ᱴᱮᱱᱟ᱾ ᱧᱮᱞᱚᱜ ᱠᱟᱱᱟ? ᱯᱩᱨᱟᱹ ᱜᱚᱨᱢᱟ ᱜᱚᱨᱚᱢ᱾ ᱯᱩᱨᱟᱹ ᱟᱲᱟᱜ ᱜᱮ ᱧᱮᱞᱚᱜ ᱠᱟᱱᱟ, ᱯᱩᱨᱟᱹ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱯᱩᱨᱟᱹ ᱯᱟᱛᱞᱟ ᱨᱟᱥᱮ ᱠᱟᱹᱧ, ᱡᱟᱹᱥᱛᱤ ᱵᱟᱝ ᱜᱟᱲᱚ ᱠᱟᱹᱧ᱾ ᱯᱨᱚᱛᱷᱚᱢ ᱨᱮᱜᱮ ᱟᱹᱞᱩ ᱨᱟᱠᱟᱵᱚᱜ ᱠᱟᱱᱟ᱾ ᱟᱹᱞᱩ ᱫᱚ ᱡᱟᱹᱥᱛᱤ ᱵᱟᱝ ᱡᱚᱢᱟᱱᱟ᱾ ᱟᱨ ᱱᱚᱜᱼᱚᱭ᱾ ᱟᱹᱰᱤ ᱫᱤᱱ ᱠᱷᱚᱱ ᱵᱟᱝ ᱦᱩᱭ ᱟᱠᱟᱱᱟ, ᱢᱟᱱᱮ ᱵᱟᱝ ᱡᱚᱢ ᱟᱠᱟᱫ ᱟᱢᱟᱜ ᱛᱤ ᱠᱷᱚᱱ᱾ ᱪᱮᱫᱠᱟ ᱵᱮᱱᱟᱣ ᱠᱟᱹᱧ ᱠᱤ ᱡᱟᱹᱱᱤ? ᱥᱤᱡᱷᱟᱹᱣ ᱠᱟᱱᱟ ᱥᱮ ᱵᱟᱝᱟ? ᱯᱨᱮᱥᱟᱨ ᱠᱩᱠᱟᱨ ᱢᱟ ᱢᱟᱲᱟᱝ ᱟᱠᱟᱹᱧ᱾ ᱟᱨᱮ, ᱤᱧ ᱫᱚ ᱚᱱᱟ ᱵᱷᱤᱛᱤᱨ ᱨᱮ ᱟᱹᱰᱤ ᱜᱟᱱ ᱨᱟᱵᱟᱝ ᱤᱧ ᱠᱟᱱᱟ᱾ ᱩᱱᱤ ᱫᱚ ᱡᱟᱹᱯᱤᱫ ᱞᱮ, ᱡᱟᱹᱯᱤᱫ ᱠᱷᱚᱱ ᱵᱮᱨᱮᱫ ᱦᱚᱪᱚ ᱠᱟᱛᱮ ᱡᱚᱢ ᱦᱚᱪᱚᱭᱮ ᱠᱟᱹᱱᱟᱹᱧ ᱱᱟᱦᱟᱜ᱾ ᱟᱨ ᱵᱮᱰ ᱦᱚᱸ ᱟᱹᱣᱨᱤ, ᱢᱟᱱᱮ, ᱴᱷᱤᱠ ᱟᱹᱞᱤᱧ ᱱᱟᱦᱟᱜ᱾ ᱜᱟᱯᱟ ᱪᱷᱩᱴᱤ ᱢᱮᱱᱟᱜ ᱛᱟᱭᱟ ᱱᱟᱦᱟᱜ, ᱜᱟᱯᱟ ᱵᱮᱰ ᱠᱚ ᱴᱷᱤᱠ ᱦᱩᱭᱩᱜ ᱛᱟᱹᱞᱤᱧᱟ᱾ ᱪᱮᱫ ᱪᱚ ᱢᱤᱫᱴᱟᱝ ᱠᱚᱢ ᱟᱠᱟᱱᱟ ᱯᱟᱪᱮᱫ᱾ ᱵᱟᱝ᱾ ᱴᱷᱤᱠ ᱜᱮᱭᱟ? ᱪᱟᱹᱞᱩᱜᱼᱟ ᱛᱚ? ᱢᱚᱴᱟᱢᱩᱴᱤ ᱪᱟᱹᱞᱩ ᱞᱮᱠᱷᱟᱱ ᱜᱮ ᱦᱩᱭᱱᱟ᱾ ᱡᱟᱹᱯᱤᱫ ᱠᱷᱚᱱ ᱵᱮᱨᱮᱫ ᱟᱠᱟᱱᱟᱹᱧ ᱥᱮ, ᱛᱚ ᱠᱟᱹᱴᱤᱡ ᱡᱮᱱᱚ ᱥᱞᱳ ᱯᱨᱚᱥᱮᱥᱚᱜ ᱠᱟᱱ ᱛᱤᱧᱟᱹ, ᱵᱟᱹᱭ ᱵᱟᱹᱭ ᱛᱮ ᱪᱟᱞᱟᱜ ᱠᱟᱱᱟ᱾ ᱥᱤᱡᱷᱟᱹ ᱠᱟᱱᱟ ᱥᱮ? ᱵᱟᱥ, ᱥᱤᱡᱷᱟᱹ ᱞᱮᱠᱷᱟᱱ ᱜᱮ ᱦᱩᱭᱱᱟ᱾ ᱛᱟᱨᱯᱚᱨᱮ ᱵᱩᱞᱩᱝ ᱯᱷᱩᱞᱩᱝ ᱫᱚ ᱮᱨ ᱠᱟᱛᱮ ᱦᱚᱸ ᱡᱚᱢ ᱫᱟᱲᱮᱭᱟᱜᱼᱟ᱾ ᱨᱟᱵᱟᱝ ᱛᱮ ᱯᱩᱨᱟᱹ ᱛᱷᱟᱨ ᱛᱷᱟᱨᱟᱜ ᱠᱟᱹᱱᱟᱹᱧ, ᱧᱮᱞᱮᱫ ᱟᱢ ᱥᱮ? ᱠᱩᱴᱩ ᱠᱩᱴᱩᱜ ᱠᱟᱹᱱᱟᱹᱧ ᱨᱟᱵᱟᱝ ᱛᱮ᱾ ᱛᱚ ᱪᱚᱞᱚ, ᱩᱱᱤ ᱢᱟ ᱡᱚᱢ ᱠᱮᱜᱼᱟᱭ, ᱤᱧ ᱦᱚᱸ ᱡᱚᱢ ᱞᱮᱜᱤᱧ᱾ ᱟᱨ ᱱᱤᱛᱚᱜ ᱦᱚᱸ ᱯᱩᱨᱟᱹ ᱢᱮᱱᱟᱜ ᱜᱮᱭᱟ ᱱᱟᱦᱟᱜ ᱱᱩᱱᱟᱹᱜ ᱜᱟᱱ᱾ ᱦᱳᱭ᱾ ᱛᱟᱨᱯᱚᱨ ᱡᱚᱢ ᱵᱟᱲᱟ ᱠᱟᱛᱮ ᱡᱟᱹᱯᱤᱫ ᱨᱮᱰᱤ ᱜᱮᱭᱟ ᱠᱚ᱾ ᱦᱳᱭ᱾ ᱟᱨ ᱛᱮᱦᱮᱧ ᱥᱮᱛᱟᱜ ᱵᱮᱲᱟ ᱜᱮ ᱵᱮᱨᱮᱫ ᱵᱟᱲᱟ ᱠᱟᱛᱮ ᱠᱟᱹᱴᱤᱡ ᱪᱩᱞᱩᱝ ᱢᱟᱨᱠᱮᱴ ᱥᱮᱱ ᱥᱮᱱ ᱦᱩᱭ ᱞᱮᱱ ᱛᱟᱦᱮᱱᱟᱞᱤᱧ᱾ ᱟᱨ ᱠᱟᱹᱴᱤᱡ ᱪᱟᱣᱞᱮ ᱠᱚ ᱟᱹᱜᱩ ᱵᱟᱲᱟ ᱠᱟᱛᱮ ᱱᱚᱜᱼᱚᱭ ᱱᱩᱭ ᱢᱮᱛᱟ ᱠᱟᱫᱤᱧ ᱡᱮ ᱱᱚᱣᱟ ᱵᱮᱰ ᱴᱟ ᱠᱟᱹᱴᱤᱡ ᱞᱟᱜᱟᱭ ᱢᱮ, ᱛᱮᱦᱮᱧ ᱯᱷᱨᱤ ᱜᱮᱭᱟᱢ, ᱪᱷᱩᱴᱤ ᱜᱮᱭᱟᱢ, ᱢᱮᱱᱠᱷᱟᱱ ᱱᱩᱭ ᱧᱮᱞ ᱛᱟᱵᱚᱱ ᱯᱮ᱾ ᱵᱮᱥᱛᱚ ᱜᱮᱭᱟᱭ᱾ ᱥᱳᱱᱟ, ᱥᱳᱱᱟ, ᱛᱮᱦᱮᱧ ᱪᱷᱩᱴᱤ ᱧᱟᱢ ᱟᱠᱟᱫᱟᱢ ᱪᱮᱫ ᱠᱷᱟᱹᱛᱤᱨ ᱛᱮ? ᱵᱟᱦ ᱨᱮ ᱵᱟᱦ, ᱵᱟᱦ᱾ ᱵᱤᱦᱟᱭᱤᱱᱰ ᱫᱟ ᱥᱤᱱ, ᱩᱱᱤ ᱡᱟᱹᱯᱤᱫ ᱡᱟᱹᱯᱤᱫ ᱨᱮ ᱛᱟᱦᱮᱸ ᱞᱮᱱᱟ, ᱯᱩᱨᱟᱹ 12ᱴᱟ ᱵᱟᱡᱟ ᱠᱮᱜᱼᱟᱭ᱾ ᱟᱨ ᱡᱮᱢᱛᱤ ᱵᱮᱨᱮᱫ ᱮᱱᱟᱭ, ᱫᱮᱠᱷᱟ ᱠᱮᱜᱼᱟᱭ ᱡᱮ ᱤᱧ ᱴᱷᱚᱠᱚ ᱜᱮ᱾ ᱵᱟᱦ᱾ ᱟᱨ ᱮᱠᱪᱩᱭᱮᱞᱤ ᱩᱱᱤ ᱫᱚ ᱮᱠᱫᱚᱢ ᱥᱮᱛᱟᱜ ᱨᱮᱜᱮ ᱵᱮᱨᱮᱫ ᱟᱠᱟᱱᱟᱭ᱾ ᱢᱮᱛᱟᱭ ᱠᱟᱹᱱᱟᱹᱧ ᱥᱮᱛᱟᱜ ᱠᱷᱚᱱ, "ᱪᱚ ᱜᱚᱲᱚ ᱟᱢᱤᱧ, ᱪᱚ ᱜᱚᱲᱚ ᱟᱢᱤᱧ᱾" ᱱᱤᱛ ᱫᱷᱟᱹᱵᱤᱡ ᱩᱱᱤ ᱵᱟᱭ ᱨᱮᱰᱤ ᱞᱮᱱᱟ᱾ ᱪᱚᱞᱚ ᱜᱚᱲᱚ ᱟᱢ ᱠᱟᱹᱱᱟᱹᱧ, ᱪᱚᱞᱚ, ᱪᱚᱞᱚ᱾ ᱜᱚᱲᱚ ᱢᱮ, ᱜᱚᱲᱚ ᱢᱮ᱾ ᱪᱚᱞᱚ᱾ ᱦᱤᱡᱩᱜ ᱢᱮ, ᱦᱤᱡᱩᱜ ᱢᱮ᱾ ᱢᱟ, ᱞᱚᱜᱚᱱ ᱞᱚᱜᱚᱱ᱾ ᱪᱮᱫ ᱠᱚ ᱠᱚᱨᱟᱣ ᱦᱩᱭᱩᱜᱼᱟ? ᱦᱮᱸ? ᱪᱮᱫ ᱠᱚ ᱠᱚᱨᱟᱣ ᱦᱩᱭᱩᱜᱼᱟ? ᱪᱮᱫ ᱠᱚᱨᱟᱣ ᱦᱩᱭᱩᱜᱼᱟ ᱢᱟᱱᱮ, ᱱᱚᱰᱮ ᱵᱮᱰ ᱴᱟ ᱠᱷᱟᱹᱞᱤ ᱞᱟᱜᱟᱭ ᱢᱮ ᱟᱢ᱾ ᱟᱢᱟᱜ ᱛᱮᱦᱮᱧᱟᱜ ᱠᱟᱹᱢᱤ ᱦᱩᱭᱩᱜ ᱠᱟᱱᱟ, ᱱᱚᱣᱟ ᱵᱮᱰ ᱴᱟ ᱠᱷᱟᱹᱞᱤ ᱞᱟᱜᱟᱭ ᱢᱮ᱾ ᱟᱨ ᱟᱞᱢᱤᱨᱟ ᱡᱟᱭᱜᱟ ᱨᱮ ᱟᱞᱢᱤᱨᱟ ᱫᱚᱦᱚᱭ ᱢᱮ, ᱟᱨ ᱰᱨᱮᱥᱤᱝ ᱴᱮᱵᱤᱞ ᱴᱟ ᱥᱟᱡᱟᱣ ᱫᱚᱦᱚᱭ ᱢᱮ᱾ ᱵᱟᱥ, ᱟᱨ ᱪᱮᱫ ᱫᱚ ᱵᱟᱝ ᱠᱚᱨᱟᱣ ᱦᱩᱭᱩᱜᱼᱟ᱾ ᱵᱟᱫ ᱵᱟᱹᱠᱤ ᱡᱟ ᱠᱤᱪᱷᱩ ᱱᱚᱣᱟ ᱠᱚ ᱡᱤᱱᱤᱥ ᱠᱚ ᱢᱮᱱᱟᱜᱼᱟ, ᱚᱱᱟ ᱠᱚᱫᱚ ᱡᱚᱛᱚ ᱚᱱᱟ ᱫᱚ ᱠᱮᱢᱮᱨᱟ ᱚᱯᱷ ᱠᱟᱛᱮ ᱱᱟᱜ ᱠᱚᱨᱟᱣ ᱦᱚᱪᱚ ᱢᱤᱧ ᱵᱟᱝ? ᱚᱱᱟ ᱫᱚ ᱵᱟᱝᱟ, ᱚᱱᱟ ᱠᱚᱫᱚ ᱤᱧ ᱴᱟᱭᱤᱢ ᱧᱟᱢ ᱠᱟᱛᱮ ᱢᱤᱫᱴᱮᱱ ᱢᱤᱫᱴᱮᱱ ᱠᱟᱛᱮ ᱠᱷᱩᱞᱟᱹᱭᱤᱧ ᱱᱟᱦᱟᱜ᱾ ᱟᱨ ᱛᱚ ᱪᱚᱞᱚ, ᱠᱟᱹᱴᱤᱡ ᱠᱟᱹᱴᱤᱡ ᱠᱟᱹᱢᱤ ᱮᱛᱚᱦᱚᱵ ᱞᱮᱜᱮ ᱞᱤᱧ ᱱᱟᱦᱟᱜ, ᱟᱨ ᱦᱟᱱᱛᱮ ᱨᱮ ᱤᱧ ᱫᱟᱠᱟ ᱵᱟᱹᱭᱥᱟᱹᱣ ᱦᱚᱴᱚ ᱠᱟᱜ ᱤᱧ, ᱪᱚᱸᱫᱟ ᱵᱟᱥᱟᱝ ᱠᱚ ᱠᱚᱨᱟᱣ ᱦᱩᱭᱩᱜᱼᱟ, ᱠᱟᱹᱢᱤ ᱦᱩᱭᱩᱜᱼᱟ᱾ ᱟᱨ ᱵᱟᱨ ᱯᱮ ᱫᱤᱱ ᱠᱷᱚᱱ ᱮᱢᱚᱱ ᱞᱟᱸᱜᱟ ᱨᱮᱜᱮ ᱢᱮᱱᱟᱹᱧ, ᱢᱟᱱᱮ ᱩᱱᱤᱭᱟᱜ ᱫᱚ ᱵᱟᱝ ᱞᱟᱹᱭ ᱫᱟᱲᱮᱭᱟᱜ ᱠᱟᱹᱱᱟᱹᱧ, ᱩᱱᱤ ᱢᱟ ᱡᱟᱹᱥᱛᱤ ᱩᱱ ᱦᱤᱞᱳᱜ ᱠᱷᱟᱴᱟ ᱞᱮᱱᱟᱭ᱾ ᱢᱟᱱᱮ ᱮᱛᱚ ᱯᱮᱱᱚᱜ ᱠᱟᱱᱟ ᱥᱮ ᱵᱚᱰᱤ ᱠᱚ, ᱟᱨ ᱚᱠᱟᱨᱮ ᱱᱤᱛᱚᱜ ᱦᱮᱡ ᱠᱟᱱᱟᱞᱤᱧ, ᱚᱸᱰᱮ ᱫᱚᱢᱮ ᱨᱮᱭᱟᱲ ᱵᱩᱡᱷᱟᱹᱜ ᱠᱟᱱᱟ᱾ ᱱᱚᱸᱰᱮ ᱜᱮ ᱨᱮᱭᱟᱲ ᱵᱩᱡᱷᱟᱹᱜ ᱠᱟᱱᱟ ᱥᱮ ᱨᱮᱭᱟᱲ ᱧᱩᱨ ᱟᱠᱟᱱᱟ ᱢᱟᱥᱮ? ᱨᱮᱭᱟᱲ ᱧᱩᱨ ᱟᱠᱟᱱᱟ᱾ ᱧᱩᱨ ᱟᱠᱟᱱᱟ ᱵᱟᱝ? ᱛᱚ ᱪᱚᱞᱚ ᱯᱷᱟᱴᱟᱯᱷᱟᱴ᱾ ᱟᱨ ᱱᱚᱣᱟᱴᱟ ᱪᱮᱫ ᱚᱵᱚᱥᱛᱟ, ᱱᱚᱣᱟᱴᱟ ᱥᱟᱯᱷᱟ ᱦᱩᱭᱩᱜᱼᱟ ᱢᱤᱫ ᱫᱤᱱ᱾ ᱜᱤᱛᱤᱡ ᱜᱤᱛᱤᱡ ᱛᱮ ᱪᱮᱫ ᱚᱵᱚᱥᱛᱟ ᱪᱤᱠᱟᱹ ᱠᱟᱭ ᱚᱸᱰᱮ ᱯᱩᱨᱟᱹ᱾ ᱦᱮᱸ᱾ ᱮᱠᱷᱮᱱ ᱤᱭᱟᱹ ᱨᱮ ᱪᱮᱯᱤᱫ ᱜᱮᱭᱟᱭ, ᱢᱟᱱᱮ ᱮᱠᱷᱮᱱ ᱫᱚᱛᱚ ᱨᱮ ᱪᱮᱯᱤᱫ ᱜᱮᱭᱟᱭ, ᱛᱚ ᱚᱱᱟ ᱥᱟᱭᱤᱰ ᱴᱟ ᱯᱩᱨᱟᱹ ᱵᱟᱞ ᱵᱟᱞ ᱨᱮᱱᱟᱜ ᱯᱩᱨᱟᱹ ᱫᱟᱜ ᱵᱟᱹᱭᱥᱟᱹᱣ ᱟᱠᱟᱱᱟ᱾ ᱛᱚ ᱪᱚᱞᱚ ᱯᱷᱟᱴᱟᱯᱷᱟᱴ ᱠᱚᱨᱟᱣ ᱞᱮᱜᱮ ᱞᱟᱝ, ᱥᱳᱱᱟ᱾ ᱛᱚ ᱱᱚᱜᱼᱚᱭ ᱯᱷᱟᱭᱱᱟᱞᱤ ᱵᱮᱰ ᱜᱩᱪᱷᱟᱹ ᱠᱮᱜᱼᱟᱭ, ᱧᱮᱞ ᱛᱟᱵᱚᱱ ᱯᱮ᱾ ᱯᱷᱩᱴᱟᱹᱱᱤ ᱢᱮᱛᱟ ᱞᱮᱫᱤᱧᱟᱭ ᱡᱮ ᱟᱢ ᱫᱚ ᱪᱚᱸᱫᱟᱭ ᱢᱮ, ᱵᱟᱝ ᱫᱚᱨᱠᱟᱨᱚᱜᱼᱟ, ᱮᱠᱞᱟ ᱛᱮᱜᱮ ᱠᱚᱨᱟᱭ, ᱤᱧ ᱡᱩᱫᱤ ᱵᱟᱝ ᱜᱚᱲᱚ ᱠᱮ ᱩᱱᱤ ᱦᱮᱡ ᱟᱠᱟᱱᱟ ᱢᱮᱱᱠᱷᱟᱱ ᱤᱧᱟᱹᱜ ᱰᱤᱥᱴᱟᱨᱵ ᱟᱠᱟᱱ ᱛᱤᱧᱟ᱾ ᱤᱧ ᱮᱠᱞᱟ ᱴᱷᱤᱠ ᱜᱮ ᱠᱚᱨᱟᱣᱮᱫ ᱛᱟᱦᱮᱱᱤᱧ, ᱫᱮ ᱜᱚᱲᱚ ᱟᱢ ᱠᱟᱹᱱᱟᱹᱧ᱾ ᱩᱱᱤ ᱜᱚᱲᱚ ᱟᱫᱤᱧᱟ, ᱴᱟᱭᱤᱴ ᱦᱚᱪᱚ ᱠᱤᱫᱤᱧᱟ, ᱵᱟᱥ ᱡᱚᱛᱚ ᱜᱚᱲᱵᱚᱲ᱾ ᱛᱚ ᱱᱚᱜᱼᱚᱭ ᱯᱷᱟᱭᱱᱟᱞᱤ ᱵᱮᱰ ᱴᱟ ᱫᱚ ᱦᱩᱭ ᱠᱟᱱᱟ ᱦᱟᱸᱜ, ᱱᱤᱛᱚᱜ ᱟᱨᱚ ᱠᱟᱹᱢᱤ ᱵᱟᱹᱠᱤ ᱢᱮᱱᱟᱜ ᱜᱮᱭᱟ᱾ ᱟᱨ ᱠᱟᱹᱢᱤ ᱢᱟ ᱪᱟᱹᱞᱩᱜ ᱠᱟᱱ ᱜᱮᱭᱟ, ᱱᱚᱛᱮ ᱤᱧᱟᱹᱜ ᱫᱟᱠᱟ ᱩᱛᱩ ᱦᱚᱸ ᱪᱟᱹᱞᱩᱜ ᱠᱟᱱ ᱜᱮᱭᱟ ᱱᱟᱦᱟᱜ᱾ ᱟᱨ ᱫᱟᱠᱟ ᱫᱚ ᱚᱞᱨᱮᱰᱤ ᱤᱥᱤᱱ ᱦᱩᱭ ᱠᱟᱹᱧ᱾ ᱟᱨ ᱱᱚᱰᱮ ᱧᱮᱞᱚᱜ ᱠᱟᱱᱟ, ᱱᱚᱰᱮ ᱫᱚ ᱵᱟᱹᱭᱥᱟᱹᱣ ᱠᱟᱹᱧ ᱰᱟᱹᱞᱤ, ᱞᱟᱛᱟᱨ ᱨᱮ ᱰᱟᱹᱞᱤ ᱢᱮᱱᱟᱜᱼᱟ, ᱪᱮᱛᱟᱱ ᱨᱮ ᱦᱚᱛᱚᱫ ᱢᱮᱱᱟᱜᱼᱟ, ᱢᱟᱱᱮ ᱦᱚᱛᱚᱫ ᱫᱤᱭᱮ ᱛᱮ ᱵᱮᱱᱟᱜ ᱤᱧ ᱱᱟᱦᱟᱜ᱾ ᱟᱨ ᱫᱟᱠᱟ ᱚᱞᱨᱮᱰᱤ ᱵᱮᱱᱟᱣ ᱦᱩᱭ ᱠᱟᱹᱧ᱾ ᱟᱨ ᱱᱚᱣᱟ ᱫᱚ ᱦᱚᱞᱟ ᱨᱮᱱᱟᱜ ᱩᱛᱩ ᱜᱮ ᱢᱮᱱᱟᱜ ᱜᱮᱭᱟ, ᱱᱚᱣᱟ ᱠᱟᱹᱴᱤᱡ ᱠᱟᱹᱴᱤᱡ ᱢᱮᱱᱟᱜᱼᱟ ᱱᱟᱦᱟᱜ, ᱱᱚᱣᱟ ᱜᱮ᱾ ᱟᱨ ᱥᱳᱱᱟ ᱪᱮᱫ ᱪᱤᱠᱟᱹᱭᱟ ᱫᱮᱠᱷᱟᱭ ᱯᱮ ᱤᱧ ᱱᱟᱦᱟᱜ᱾ ᱟᱨ ᱮᱠᱪᱩᱭᱮᱞᱤ ᱤᱧᱟᱹᱜ ᱜᱮᱴᱟᱯ ᱴᱷᱤᱠ ᱴᱷᱟᱠ ᱵᱟᱝᱟ, ᱠᱟᱨᱚᱱ ᱵᱩᱡᱷᱟᱹᱣ ᱫᱟᱲᱮᱭᱟᱜ ᱠᱟᱱᱟ ᱯᱮ ᱡᱷᱚᱛᱚ ᱠᱤᱪᱷᱩ ᱢᱟ ᱯᱮᱠᱤᱝ ᱠᱟᱛᱮ ᱜᱮ ᱢᱮᱱᱟᱜᱼᱟ᱾ ᱛᱚ ᱤᱧᱟᱹᱜ ᱡᱷᱚᱛᱚ ᱢᱟᱱᱮ ᱢᱮᱠᱟᱯ ᱨᱮᱱᱟᱜ ᱥᱟᱢᱟᱱ ᱠᱚᱦᱚᱸ ᱡᱷᱚᱛᱚ ᱯᱮᱠᱤᱝ ᱨᱮᱜᱮ ᱢᱮᱱᱟᱜᱼᱟ᱾ ᱛᱚ ᱚᱱᱟ ᱠᱷᱟᱹᱛᱤᱨ ᱥᱚᱡᱷᱮ ᱦᱚᱸ ᱵᱟᱝ ᱫᱟᱲᱮ ᱠᱟᱹᱱᱟᱹᱧ ᱱᱤᱡᱮ᱾ ᱟᱨ ᱱᱩᱭ ᱪᱷᱩᱴᱟᱹᱣ ᱠᱟᱱ ᱜᱮᱭᱟᱭ, ᱵᱟᱯᱨᱮ, ᱤᱧ ᱵᱷᱟᱹᱵᱤ ᱛᱟᱹᱞᱤᱧ ᱴᱷᱚᱠᱚᱜ ᱟᱭ ᱱᱟᱦᱟᱜ, ᱠᱤᱱᱛᱩ ᱵᱟᱝᱟ, ᱱᱤᱭᱟᱹ ᱛᱮᱦᱮᱧ ᱫᱚ ᱟᱹᱰᱤ ᱜᱟᱱ ᱠᱟᱹᱢᱤ ᱨᱮ ᱜᱚᱲᱚᱭᱮᱫ ᱟᱭ᱾ 30 ᱢᱤᱱᱤᱴ ᱞᱟᱜᱟᱣ ᱠᱟᱭ ᱦᱟᱱᱟ ᱠᱷᱟᱴ ᱞᱟᱜᱟ ᱞᱟᱹᱜᱤᱫ, ᱵᱟᱠᱷᱟᱱ ᱚᱱᱟ ᱱᱚᱨᱢᱟᱞ ᱨᱮ ᱛᱤᱱᱟᱹᱜ 5 ᱢᱤᱱᱤᱴ ᱠᱷᱟᱱ ᱟᱢ ᱦᱮᱡ ᱠᱟᱛᱮ ᱛᱮᱜᱮ ᱤᱧᱟᱹᱜ ᱰᱮᱨᱤᱭᱮᱱ ᱛᱤᱧᱟ, ᱵᱟᱠᱷᱟᱱ ᱤᱧ ᱫᱚ ᱟᱹᱰᱤ ᱞᱚᱜᱚᱱ ᱜᱮ ᱞᱟᱜᱟᱭᱮᱫ ᱛᱟᱦᱮᱱ᱾ ᱜᱚᱲᱚ ᱪᱚᱠᱠᱚᱨ ᱡᱟᱹᱥᱛᱤ ᱠᱟᱹᱢᱤ ᱵᱟᱲᱟᱭ ᱜᱮᱭᱟ᱾ ᱟᱨ ᱱᱤᱛᱚᱜ ᱫᱚ ᱱᱚᱣᱟ ᱪᱤᱠᱟᱹᱭᱟᱢ? ᱱᱚᱣᱟ ᱦᱚᱸ ᱞᱟᱜᱟᱣ᱾ ᱞᱟᱛᱟᱨ ᱨᱮ ᱫᱚᱦᱚᱧ᱾ ᱦᱳᱭ, ᱟᱨ ᱱᱚᱜᱼᱚᱭ ᱟᱞᱢᱟᱨᱤᱴᱟ ᱟᱨ ᱱᱚᱰᱮ ᱢᱮᱱᱟᱜᱼᱟ ᱰᱨᱮᱥᱤᱝ ᱴᱮᱵᱤᱞ, ᱱᱚᱣᱟᱴᱟᱜ ᱠᱟᱹᱴᱤᱡ ᱴᱷᱤᱠ ᱦᱩᱭᱩᱜ ᱛᱟᱹᱞᱤᱧᱟ ᱱᱟᱦᱟᱜ᱾ ᱱᱚᱣᱟ ᱴᱷᱤᱠ ᱞᱮᱠᱷᱟᱱ ᱱᱚᱣᱟ ᱠᱚᱨᱮᱱᱟᱜ ᱠᱟᱹᱢᱤ ᱫᱚ ᱤᱧᱟᱹᱜ᱾ ᱯᱩᱨᱟᱹ ᱱᱤᱛᱚᱜ ᱪᱮᱠᱟ ᱧᱮᱞᱚᱜ ᱠᱟᱱᱟ, ᱢᱟᱱᱮ ᱵᱟᱹᱪᱠᱟᱹ ᱞᱮᱠᱟ ᱧᱮᱞᱚᱜ ᱠᱟᱱᱟ ᱞᱟᱝ᱾ ᱱᱚᱣᱟ ᱫᱚ ᱵᱟᱹᱪᱠᱟᱹ ᱞᱟᱭᱤᱯᱷ ᱜᱮ᱾ ᱵᱟᱹᱪᱠᱟᱹ ᱞᱟᱭᱤᱯᱷ ᱜᱮ ᱵᱟᱝ? ᱦᱮᱸ᱾ ᱚᱣᱟᱱ ᱴᱟᱭᱤᱯ ᱚᱯᱷ ᱵᱟᱹᱪᱠᱟᱹ ᱜᱮ᱾ ᱦᱮᱸ᱾ ᱢᱟᱱᱮ ᱟᱹᱞᱤᱧ ᱫᱚ ᱚᱣᱟᱱ ᱴᱟᱭᱤᱯ ᱚᱯᱷ ᱵᱟᱹᱪᱠᱟᱹ ᱠᱟᱱᱟᱞᱤᱧ᱾ ᱱᱤᱛᱚᱜ ᱟᱹᱞᱤᱧᱟᱜ ᱠᱳᱱᱳ ᱚᱥᱛᱤᱛᱛᱚ ᱜᱮ ᱵᱟᱹᱱᱩᱜᱼᱟ ᱱᱟ᱾ ᱠᱷᱟᱹᱞᱤ ᱱᱚᱰᱮ ᱠᱷᱚᱱ ᱞᱟᱜᱟᱭᱮᱫ ᱞᱤᱧᱟ, ᱦᱟᱸᱰᱮ ᱪᱟᱞᱟᱜ ᱠᱟᱱᱟᱞᱤᱧ, ᱦᱟᱸᱰᱮ ᱠᱷᱚᱱ ᱞᱟᱜᱟᱭᱮᱫ ᱞᱤᱧᱟ, ᱱᱚᱰᱮ ᱦᱤᱡᱩᱜ ᱠᱟᱱᱟᱞᱤᱧ᱾ ᱛᱚ ᱱᱚᱜᱼᱚᱭ ᱪᱟᱹᱞᱩᱜ ᱠᱟᱱᱟ᱾ ᱟᱨ ᱱᱚᱰᱮ ᱫᱚ ᱟᱹᱰᱤ ᱥᱮᱬᱟ ᱥᱮᱬᱟ ᱢᱟᱱᱮ ᱡᱟᱱᱞᱟ ᱠᱚ ᱢᱮᱱᱟᱜ ᱜᱮᱭᱟ, ᱚᱱᱟ ᱫᱚ ᱯᱚᱨᱮᱛᱮ ᱫᱮᱠᱷᱟᱣ ᱯᱮ ᱤᱧ ᱯᱩᱨᱟᱹ ᱠᱚᱢᱯᱞᱤᱴ ᱞᱮᱠᱷᱟᱱ ᱟᱹᱰᱤ ᱪᱚᱨᱚᱠ ᱵᱩᱡᱷᱟᱹᱜ ᱠᱟᱱᱟ ᱵᱟᱦᱟᱨ ᱨᱮᱱᱟᱜ ᱞᱳᱠᱮᱥᱚᱱ ᱠᱚ᱾ ᱱᱚᱰᱮ ᱜᱚᱲᱚ ᱢᱤᱧ ᱥᱮ ᱮᱠᱞᱟ ᱛᱮᱜᱮ ᱫᱟᱲᱮᱭᱟᱜᱼᱟᱢ? ᱵᱟᱵᱟ ᱥᱟᱦᱟ ᱞᱟᱹᱜᱤᱫ᱾ ᱱᱚᱰᱮ ᱰᱮᱨᱤ ᱦᱚᱪᱚ ᱢᱤᱧ ᱥᱮ ᱞᱚᱜᱚᱱ ᱜᱮ ᱠᱟᱹᱢᱤ ᱪᱟᱵᱟᱭᱟ? ᱫᱮ, ᱱᱚᱣᱟ ᱠᱚ᱾ ᱢᱟᱱᱮ ᱮᱠᱷᱚᱱᱳ 4-5 ᱫᱤᱱ ᱜᱟᱱ ᱴᱟᱭᱤᱢ ᱞᱟᱜᱟᱣ ᱜᱚᱫᱚᱜᱼᱟ ᱦᱟᱸᱜ ᱱᱚᱣᱟ ᱠᱚ ᱴᱷᱤᱠ ᱞᱟᱹᱜᱤᱫ᱾ ᱟᱞᱟᱝ ᱵᱷᱩᱞ ᱠᱮᱫᱟ ᱞᱟᱝ, ᱩᱱ ᱦᱤᱞᱳᱜ ᱩᱱᱠᱤᱱ ᱦᱮᱡ ᱞᱮᱱᱟ ᱠᱤᱱ, ᱩᱱᱠᱤᱱ ᱜᱮ ᱴᱷᱤᱠ ᱦᱚᱪᱚ ᱞᱮᱠᱷᱟᱱ ᱦᱩᱭ ᱠᱟᱱᱟ᱾ ᱵᱟᱝ, ᱴᱷᱤᱠ ᱜᱮᱭᱟ᱾ ᱥᱮ ᱟᱞᱟᱝ ᱫᱟᱲᱮᱭᱟᱜᱼᱟ? ᱱᱚᱣᱟ ᱫᱚ᱾ ᱟᱪᱪᱷᱟ, ᱱᱤᱱᱟᱹ ᱦᱩᱭᱱᱟ, ᱱᱚᱰᱮ ᱫᱚ ᱦᱟᱭᱤᱴ ᱴᱷᱤᱠ ᱜᱮᱭᱟ᱾ ᱦᱩᱭᱱᱟ? ᱴᱷᱤᱠ ᱜᱮᱭᱟ? ᱵᱟᱥ᱾ ᱫᱮ, ᱟᱹᱜᱩᱭ ᱢᱮ, ᱢᱤᱫᱴᱤᱡ ᱟᱹᱜᱩᱭ ᱢᱮ᱾ ᱱᱚᱣᱟ ᱥᱮᱬᱟ ᱵᱟᱞᱟ? ᱪᱤᱠᱟᱹᱛᱮ ᱞᱟᱜᱟᱜ ᱤᱧ? ᱚᱱᱟ ᱫᱚ ᱵᱟᱝ, ᱦᱟᱱᱟ ᱞᱚᱢᱵᱟ ᱵᱟᱞᱟ᱾ ᱱᱚᱣᱟ? ᱦᱮᱸ᱾ ᱱᱚᱣᱟ ᱵᱟᱞᱟ ᱫᱚ ᱛᱟᱦᱮᱱᱚᱜ᱾ ᱱᱚᱣᱟ ᱫᱚ ᱯᱩᱨᱟᱹ ᱡᱟᱠᱟ ᱩᱛᱟᱹᱨᱤᱧ ᱛᱚ? ᱦᱳᱭ᱾ ᱢᱟᱱᱮ ᱠᱟᱹᱴᱤᱡ ᱪᱩᱞᱩᱝ ᱢᱟᱱᱮ ᱯᱷᱟᱸᱠᱟ ᱫᱚᱦᱚ ᱠᱟᱛᱮ ᱡᱟᱠᱟᱭ ᱢᱮ, ᱦᱮᱸ? ᱠᱟᱹᱴᱤᱡ ᱪᱩᱞᱩᱝ ᱫᱚᱦᱚ ᱠᱟᱜ ᱢᱮ᱾ ᱦᱚᱸ, ᱤᱱᱟᱹᱜ᱾ ᱦᱟᱱᱟ ᱟᱨ ᱠᱟᱹᱴᱤᱡ ᱪᱩᱞᱩᱝ ᱪᱟᱞᱟᱜ ᱢᱮ, ᱟᱨ ᱠᱟᱹᱴᱤᱡ ᱪᱩᱞᱩᱝ ᱡᱟᱥᱴ᱾ ᱚᱱᱟ ᱢᱟ ᱱᱚᱰᱮ ᱱᱤᱱᱟᱹᱜ ᱞᱟᱜᱟ ᱫᱚᱦᱚᱜᱼᱟ ᱱᱟ᱾ ᱛᱚ᱾ ᱵᱟᱝ ᱪᱟᱞᱟᱜᱼᱟ ᱵᱟᱝ? ᱛᱟᱦᱮᱱᱟ, ᱛᱟᱦᱮᱱᱟ ᱤᱱᱟᱹᱜ ᱜᱮ᱾ ᱟᱨ ᱱᱚᱣᱟ ᱡᱮ ᱰᱨᱮᱥᱤᱝ ᱴᱮᱵᱤᱞ, ᱱᱚᱣᱟ ᱰᱨᱮᱥᱤᱝ ᱴᱮᱵᱤᱞ ᱨᱮᱱᱟᱜ ᱚᱵᱚᱥᱛᱷᱟ ᱫᱚ ᱯᱩᱨᱟᱹ ᱠᱷᱟᱨᱟᱯ ᱪᱟᱵᱟ ᱟᱠᱟᱱᱟ᱾ ᱱᱚᱣᱟ ᱫᱚ ᱱᱟᱣᱟᱱᱟᱜ ᱟᱨ ᱢᱤᱫᱴᱟᱝ ᱠᱤᱨᱤᱧ ᱦᱩᱭᱩᱜᱼᱟ᱾ ᱨᱟᱹᱯᱩᱫ ᱪᱟᱵᱟ ᱟᱠᱟᱱᱟ ᱰᱨᱮᱥᱤᱝ ᱴᱮᱵᱤᱞ ᱫᱚ᱾ ᱧᱮᱞᱮ ᱠᱟᱱᱟ ᱯᱮ ᱛᱚ, ᱛᱤᱱᱟᱹᱜ ᱜᱚᱲᱚᱣᱟᱹᱧ ᱠᱟᱱᱟ᱾ ᱟᱨᱮ, ᱠᱟᱹᱴᱤᱡ ᱱᱚᱣᱟ ᱠᱟᱹᱢᱤ ᱛᱮᱫ ᱜᱮ ᱟᱢᱟᱜ ᱞᱟᱥᱴ ᱠᱟᱹᱢᱤ, ᱛᱟᱨᱯᱚᱨ ᱵᱟᱫ ᱵᱟᱹᱠᱤ ᱠᱟᱹᱢᱤ ᱫᱚ ᱤᱧᱟᱹᱜ᱾ ᱫᱮ, ᱡᱚᱱᱚᱜ ᱟᱹᱜᱩ, ᱡᱚᱱᱚᱜ ᱟᱹᱜᱩ᱾ हे भगवान, मुझे कितना काम करवा रहा है ये लड़का। ᱡᱚᱱᱚᱜ, ᱚᱲᱟᱜ ᱨᱮᱱᱟᱜ ᱚᱵᱚᱥᱛᱷᱟ ᱮᱠᱷᱚᱱᱳ ᱠᱷᱟᱨᱟᱯ ᱜᱮᱭᱟ᱾ ᱪᱮᱫ ᱟᱨ ᱫᱮᱠᱷᱟ ᱯᱮᱭᱟᱹᱧ ᱱᱤᱛᱚᱜ, ᱯᱩᱨᱟᱹᱯᱩᱨᱤ ᱟᱜᱮ ᱠᱚᱢᱯᱞᱤᱴ ᱞᱮᱠᱷᱟᱱ ᱛᱟᱨᱯᱚᱨ ᱵᱮᱥ ᱞᱮᱠᱟ ᱫᱮᱠᱷᱟ ᱯᱮᱭᱟᱹᱧ ᱦᱟᱸᱜ᱾ ᱪᱚᱞᱚ, ᱱᱚᱣᱟ ᱦᱚᱸ ᱮᱠᱞᱟ ᱛᱮᱜᱮ ᱫᱟᱲᱮᱭᱟᱜ ᱟᱢ ᱛᱚ? ᱱᱚᱣᱟ ᱦᱚᱸ ᱮᱠᱞᱟ ᱛᱮᱜᱮ ᱫᱟᱲᱮᱭᱟᱜᱼᱟ᱾ ᱤᱫᱤᱭ ᱢᱮ ᱟᱨ ᱠᱟᱹᱴᱤᱡ, ᱟᱨ ᱠᱟᱹᱴᱤᱡ᱾ ᱴᱷᱤᱠ, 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 ᱴᱷᱤᱠ᱾ ᱦᱩᱭᱱᱟ? ᱠᱟᱹᱢᱤ ᱠᱚ ᱪᱟᱵᱟ ᱵᱟᱲᱟ ᱠᱟᱛᱮ, ᱛᱩᱯᱩ ᱵᱟᱲᱟ ᱠᱟᱛᱮ ᱱᱤᱛᱚᱜ ᱡᱚᱢ ᱫᱩᱲᱩᱵ ᱟᱠᱟᱱᱟᱭ᱾ ᱟᱨ ᱱᱚᱜᱼᱚᱭ ᱱᱤᱛᱚᱜ ᱪᱟᱹᱞᱩᱜ ᱠᱟᱱᱟ ᱡᱚᱢ᱾ ᱨᱟᱵᱟᱝ ᱫᱤᱱ ᱨᱮ ᱵᱟᱥᱠᱮ ᱫᱟᱠᱟ᱾ ᱥᱟᱱᱛᱟᱲᱟᱜ ᱯᱷᱮᱵᱟᱨᱮᱴ ᱯᱷᱩᱰ ᱱᱟ? ᱦᱮᱸ ᱛᱚ, ᱦᱮᱸ, ᱟᱵᱚ ᱥᱮᱱ ᱨᱮᱫᱚ᱾ ᱛᱚ ᱱᱚᱜᱼᱚᱭ ᱱᱚᱰᱮ ᱵᱟᱥᱠᱮ ᱫᱟᱠᱟ, ᱱᱚᱰᱮ ᱟᱹᱞᱩ ᱵᱷᱟᱡᱟ ᱢᱮᱱᱟᱜᱼᱟ, ᱟᱨ ᱵᱮᱸᱜᱟᱲ ᱵᱷᱟᱡᱟ ᱢᱮᱱᱟᱜᱼᱟ ᱱᱟᱦᱟᱜ᱾ ᱛᱚ ᱞᱚᱜᱚᱱ ᱞᱚᱜᱚᱱ ᱡᱚᱢ ᱞᱮᱜᱮ ᱞᱤᱧ ᱱᱟᱦᱟᱜ, ᱡᱚᱢ ᱠᱟᱛᱮ ᱛᱟᱨᱯᱚᱨ ᱠᱟᱹᱴᱤᱡ ᱨᱮᱥᱴ ᱦᱟᱛᱟᱣ ᱦᱩᱭᱩᱜᱼᱟ᱾ ᱱᱩᱭ ᱫᱚ ᱠᱟᱹᱴᱤᱡ ᱡᱟᱹᱯᱤᱫᱟᱭ ᱱᱟᱦᱟᱜ᱾ ᱛᱟᱨᱯᱚᱨ ᱛᱟᱨᱟᱥᱤᱧ ᱵᱮᱲᱟ ᱠᱟᱹᱴᱤᱡ ᱪᱷᱩᱴᱟᱹᱣ ᱟᱵᱟᱨ ᱢᱟᱨᱠᱮᱴ ᱥᱮᱱ ᱦᱩᱭᱩᱜᱼᱟ, ᱠᱤᱪᱷᱩ ᱡᱤᱱᱤᱥ ᱠᱤᱨᱤᱧ ᱟᱹᱜᱩ ᱦᱩᱭᱩᱜᱼᱟ ᱱᱟ᱾ ᱦᱳᱭ᱾ ᱪᱚᱞᱚ, ᱡᱚᱢ ᱞᱮᱜᱮ᱾ ᱦᱳᱭ, ᱡᱚᱢ ᱞᱮᱜᱮ ᱞᱤᱧ᱾ ᱩᱱᱤ ᱡᱟᱹᱯᱤᱫ ᱩᱛᱟᱹᱨ ᱞᱮᱜᱼᱟᱭ, ᱡᱟᱹᱯᱤᱫ ᱠᱷᱚᱱ ᱵᱮᱨᱮᱫ ᱦᱚᱪᱚ ᱠᱟᱛᱮ ᱡᱚᱢ ᱦᱚᱪᱚᱭᱮ ᱠᱟᱹᱱᱟᱹᱧ᱾